ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱚᱨᱵᱟᱨ ᱢᱮᱱᱮᱠ ᱥᱚᱝᱥᱚᱫ ᱨᱮᱭᱟᱜ ᱡᱟᱹᱯᱩᱫ ᱠᱷᱮᱯ ᱫᱩᱯᱲᱩᱵ ᱛᱮᱦᱮᱧ ᱠᱷᱚᱱ ᱮᱛᱚᱦᱚᱵ ᱮᱱᱟ, ᱪᱟᱞᱟᱜᱼᱟ ᱫᱟᱨᱟᱠᱟᱱ ᱪᱟᱸᱫᱳ ᱨᱮᱭᱟᱜ 21 ᱢᱟᱹᱦᱤᱛ ᱫᱷᱟᱹᱵᱤᱡ ᱛᱮ᱾ ᱱᱤᱭᱟᱹ ᱫᱷᱟᱣᱟᱜ ᱫᱩᱯᱲᱩᱵ ᱨᱮ ᱜᱟᱞᱢᱟᱨᱟᱣ ᱛᱟᱞᱟᱛᱮ ᱫᱤᱥᱚᱢ ᱨᱮᱭᱟᱜ ᱜᱚᱱᱚᱛᱚᱱᱛᱨᱚ ᱟᱨᱦᱚᱸ ᱠᱮᱱᱮᱴᱮᱡᱚᱜᱼᱟ ᱢᱮᱱᱛᱮ ᱟᱸᱥ ᱮ ᱥᱚᱫᱚᱨ ᱟᱠᱟᱫᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱫᱩᱯᱲᱩᱵ ᱮᱛᱚᱦᱚᱵ ᱞᱟᱦᱟ ᱢᱟᱨᱟᱝ ᱢᱚᱱᱛᱨᱤ ᱠᱚᱯ ᱨᱮ ᱴᱷᱮᱱᱮ ᱢᱮᱱ ᱟᱠᱟᱫᱟ, ᱱᱚᱣᱟ ᱫᱩᱯᱲᱩᱵ ᱥᱮ ᱚᱫᱷᱤᱵᱮᱥᱚᱱ ᱫᱚ ᱡᱤᱛᱠᱟᱹᱨ ᱥᱮ ᱵᱤᱡᱚᱭ ᱨᱮᱭᱟᱜ ᱯᱟᱞᱟᱣ ᱟᱨ ᱢᱤᱫ ᱜᱚᱨᱚᱵ ᱨᱮᱱᱟᱜ ᱢᱩᱦᱩᱨᱛᱚ᱾ ᱜᱚᱴᱟ ᱫᱷᱟᱹᱨᱛᱤ ᱵᱷᱟᱨᱚᱛᱟᱜ ᱥᱟᱢᱚᱨᱤᱠ ᱥᱚᱠᱛᱤᱭ ᱧᱮᱞ ᱟᱠᱟᱫᱟ᱾ ᱢᱟᱣᱵᱟᱫ ᱟᱨ ᱱᱚᱠᱥᱟᱞᱵᱟᱫ ᱠᱚᱣᱟᱜ ᱨᱮᱦᱮᱫ ᱩᱯᱲᱟᱹᱣ ᱜᱤᱰᱤ ᱨᱮᱭᱟᱜ ᱡᱚᱥ ᱱᱤᱛ ᱱᱤᱭᱟᱹ ᱛᱮᱦᱚᱸ ᱫᱤᱥᱚᱢ ᱨᱮ ᱱᱤᱨᱟᱯᱚᱛᱛᱟ ᱵᱟᱦᱤᱱᱤ ᱠᱚ ᱞᱟᱦᱟ ᱠᱟᱱᱟ᱾ ᱫᱤᱥᱚᱢ ᱱᱤᱛ ᱚᱠᱛᱮ ᱡᱮᱜᱮᱛ ᱨᱮᱭᱟᱜ ᱛᱨᱤᱛᱤᱭᱚ ᱵᱨᱤᱦᱚᱛᱛᱚᱢᱚ ᱚᱨᱛᱷᱚᱱᱤᱛᱤ ᱨᱮᱭᱟᱜ ᱰᱟᱦᱟᱨ ᱛᱮᱭ ᱢᱚᱦᱰᱟ ᱟᱠᱟᱱᱟ᱾ ᱱᱚᱣᱟ ᱚᱫᱷᱤᱵᱮᱥᱚᱱ ᱱᱟᱯᱟᱭ ᱛᱮ ᱦᱩᱭᱩᱜ ᱢᱟ ᱢᱮᱱᱛᱮ ᱢᱟᱨᱟᱝ ᱢᱚᱱᱛᱨᱤ ᱫᱚ ᱥᱟᱱᱟᱢ ᱥᱚᱦᱮᱫ ᱠᱚᱭ ᱱᱮᱦᱚᱨ ᱟᱠᱟᱣᱟᱫ ᱠᱚᱣᱟ᱾ ᱚᱯᱟᱨᱮᱥᱚᱱ ᱥᱤᱸᱫᱩᱨ ᱥᱟᱶᱛᱮ ᱡᱩᱫᱟᱹ ᱡᱩᱫᱟᱹ ᱤᱥᱩ ᱛᱮ ᱜᱟᱞᱢᱟᱨᱟᱣ ᱨᱮᱱᱟᱜ ᱫᱟᱹᱵᱤ ᱛᱮ ᱵᱤᱨᱳᱫᱷᱤ ᱠᱚᱣᱟᱜ ᱜᱩᱞᱢᱟᱨ ᱡᱮᱨᱛᱮ ᱡᱟᱹᱯᱩᱫ ᱠᱷᱮᱯ ᱫᱩᱯᱲᱩᱵ ᱨᱮᱱᱟᱜ ᱯᱳᱭᱞᱳ ᱢᱟᱦᱟ ᱛᱮᱦᱮᱧ ᱫᱚᱨᱵᱟᱨ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ ᱚᱸᱜᱷᱮ ᱚᱸᱜᱷᱮ ᱛᱮ ᱴᱷᱟᱠᱮᱫ ᱛᱟᱭᱚᱢ ᱥᱚᱵᱷᱟ ᱫᱚ ᱫᱤᱱᱟᱹᱢ ᱞᱮᱠᱟ ᱢᱩᱞᱛᱩᱵᱤ ᱫᱚᱦᱚᱭᱮᱱᱟ᱾ ᱵᱷᱳᱴᱟᱨ ᱠᱟᱨᱰ ᱨᱮᱭᱟᱜ ᱵᱤᱥᱮᱥ ᱱᱤᱵᱤᱲ ᱥᱚᱝᱥᱳᱫᱷᱚᱱᱤ ᱠᱚᱨᱢᱚᱥᱩᱪᱤ ᱛᱟᱞᱟᱛᱮ ᱵᱟᱪᱷᱚᱱ ᱠᱚᱢᱤᱥᱚᱱ ᱵᱟᱝᱞᱟ ᱵᱤᱨᱳᱫᱷᱤ ᱥᱚᱲᱡᱚᱱᱛᱨᱚᱭ ᱛᱮᱭᱟᱨ ᱮᱫᱟ ᱢᱮᱱᱛᱮ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱞᱤᱥ ᱠᱮᱫᱟ᱾ ᱯᱚᱱᱚᱛ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱞᱟᱦᱟᱨᱮ ᱫᱷᱚᱨᱢᱚᱛᱚᱞᱟ ᱨᱮ ᱛᱮᱦᱮᱧ ᱥᱮᱨᱢᱟᱠᱤᱭᱟᱹ ᱥᱚᱦᱤᱫ ᱥᱚᱢᱟᱵᱮᱥ ᱠᱷᱚᱱ ᱱᱚᱣᱟ ᱵᱮᱯᱟᱨ ᱨᱮ ᱵᱟᱪᱷᱚᱱ ᱠᱚᱢᱤᱥᱚᱱ ᱟᱨ ᱠᱮᱱᱫᱨᱤᱭᱚ ᱥᱚᱨᱠᱟᱨᱟᱜ ᱵᱷᱩᱢᱤᱠᱟ ᱱᱤᱭᱟᱹ ᱨᱚᱲ ᱠᱟᱛᱮ ᱢᱮᱱ ᱟᱠᱟᱫᱟᱭ, ᱜᱚᱴᱟ ᱫᱤᱥᱚᱢ ᱨᱮ ᱵᱟᱝᱞᱟ ᱯᱟᱹᱨᱥᱤ ᱟᱨ ᱵᱟᱝᱞᱟ ᱯᱟᱹᱨᱥᱤ ᱦᱚᱲ ᱠᱚ ᱪᱮᱛᱟᱱ ᱥᱟᱱᱛᱨᱟᱥ ᱪᱟᱞᱟᱜ ᱠᱟᱱᱟ᱾ ᱢᱚᱛᱩᱣᱟ, ᱨᱟᱡᱽᱵᱚᱝᱥᱤ ᱥᱟᱶᱛᱮ ᱡᱷᱚᱛᱚᱢ ᱞᱮᱠᱷᱟ ᱠᱚᱢ ᱜᱟᱛᱟᱠ ᱨᱮᱱ ᱦᱚᱲ ᱠᱚ ᱪᱮᱛᱟᱱ ᱨᱮ ᱟᱠᱨᱚᱢᱚᱱ ᱦᱩᱭᱩᱜ ᱠᱟᱱᱟ᱾ ᱩᱱᱠᱩᱣᱟᱜ ᱧᱩᱛᱩᱢ ᱵᱷᱳᱴᱟᱨ ᱞᱤᱥᱴ ᱠᱷᱚᱱ ᱵᱟᱫ ᱠᱟᱛᱮ ᱵᱤᱫᱮᱥᱤ ᱯᱨᱚᱢᱟᱱ ᱨᱮᱱᱟᱜ ᱪᱚᱠᱨᱟᱱᱛᱚ ᱪᱟᱞᱟᱜ ᱠᱟᱱᱟ᱾ ᱥᱚᱨᱠᱟᱨᱤ ᱯᱨᱚᱠᱚᱞᱯᱚ ᱟᱨ ᱠᱟᱹᱢᱤᱭᱟᱹ ᱴᱷᱟᱶ ᱤᱫᱤ ᱠᱟᱛᱮ ᱢᱮᱱ ᱟᱠᱟᱫᱟᱭ, ᱯᱚᱱᱚᱛ ᱥᱚᱨᱠᱟᱨ ᱫᱚ ᱡᱟᱹᱛᱤ, ᱫᱷᱚᱨᱢᱚ, ᱵᱚᱨᱱᱚ, ᱵᱷᱟᱥᱟ ᱮᱢᱟᱱ ᱥᱟᱱᱟᱢᱟᱜ ᱩᱛᱱᱟᱹᱣ ᱨᱮ ᱵᱚᱫᱽᱫᱷᱚ ᱯᱚᱨᱤᱠᱚᱨ᱾ ᱯᱚᱱᱚᱛ ᱨᱮ ᱚᱱᱠᱟᱱᱟᱜ 34 ᱜᱚᱴᱟᱝ ᱯᱟᱱᱛᱷᱟ ᱦᱮᱱᱟᱜ ᱟᱠᱟᱫᱟ᱾ ᱥᱟᱭᱮᱫ ᱨᱮᱱᱟᱜ ᱠᱟᱹᱢᱤ ᱠᱷᱚᱱ ᱪᱷᱩᱰᱟᱹᱨ ᱥᱮ ᱵᱚᱧᱪᱤᱛᱚ 77 ᱞᱟᱠᱷ ᱡᱚᱵ ᱠᱟᱨᱰ ᱫᱷᱟᱨᱤ ᱠᱚ ᱠᱚᱨᱢᱚᱥᱨᱤ ᱯᱨᱚᱠᱚᱞᱯᱚ ᱨᱮ ᱠᱟᱹᱢᱤ ᱮᱢ ᱦᱩᱭ ᱟᱠᱟᱱᱟ᱾ ᱛᱨᱤᱱᱚᱢᱩᱞ ᱠᱚᱝᱜᱨᱮᱥ ᱨᱮᱱ ᱥᱚᱨᱵᱚ ᱵᱷᱟᱨᱚᱛᱤᱭᱚ ᱥᱟᱫᱷᱟᱨᱚᱱ ᱥᱚᱢᱯᱟᱫᱚᱠ ᱚᱵᱷᱤᱥᱮᱠ ᱵᱚᱱᱫᱳᱯᱟᱫᱽᱫᱷᱟᱭ ᱢᱮᱱ ᱟᱠᱟᱫᱟᱭ, ᱵᱟᱪᱷᱚᱱ ᱠᱚᱢᱤᱥᱚᱱᱟᱜ ᱠᱟᱨᱪᱩᱯᱤ ᱴᱮᱠᱟᱣ ᱫᱟᱨᱟᱢ ᱨᱮ ᱛᱨᱤᱱᱚᱢᱩᱞ ᱫᱚ ᱫᱤᱞᱞᱤ ᱨᱮ ᱢᱟᱨᱟᱝ ᱟᱱᱫᱳᱞᱚᱱ ᱮ ᱠᱚᱨᱟᱣᱟ᱾ ᱯᱚᱱᱚᱛ ᱨᱮ ᱵᱷᱳᱴᱟᱨ ᱞᱤᱥᱴ ᱨᱮ ᱠᱟᱨᱪᱩᱯᱤ ᱠᱚᱨᱟᱣ ᱦᱚᱪᱚ ᱵᱟᱝ ᱜᱟᱱᱚᱜᱼᱟ᱾ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱫᱚ ᱫᱟᱨᱟᱠᱟᱱ 4 ᱟᱜᱚᱥᱴ ᱮᱢᱮᱞᱮ ᱠᱚ ᱟᱛᱮᱫ ᱩᱛᱛᱚᱨ ᱠᱚᱱᱱᱟ ᱚᱵᱷᱤᱡᱟᱱ ᱨᱮᱱᱟᱜ ᱮ ᱦᱚᱦᱚ ᱟᱠᱟᱫᱟ᱾ ᱯᱚᱱᱚᱛ ᱡᱟᱠᱟᱛ ᱨᱮ ᱛᱤᱨᱞᱟᱹ ᱦᱚᱯᱚᱱ ᱠᱚ ᱱᱟᱦᱟᱪᱟᱨ ᱨᱮᱱᱟᱜ ᱞᱟᱹᱞᱤᱥ ᱛᱮ ᱟᱨ ᱠᱚᱱᱱᱟ ᱥᱩᱨᱚᱠᱠᱷᱟ ᱨᱮᱱᱟᱜ ᱫᱟᱹᱵᱤ ᱛᱮ ᱵᱤᱡᱮᱯᱤ ᱡᱩᱵᱚ ᱢᱳᱨᱪᱟ ᱛᱮᱦᱮᱧ ᱥᱤᱞᱤᱜᱩᱲᱤ ᱨᱮᱭᱟᱜ ᱛᱤᱱᱵᱟᱛᱤ ᱢᱳᱲ ᱠᱷᱚᱱ ᱪᱩᱱᱟᱵᱷᱟᱴᱤ ᱯᱷᱩᱴᱵᱚᱞ ᱰᱟᱹᱦᱤ ᱫᱷᱟᱹᱵᱤᱡ ᱛᱮᱠᱚ ᱚᱵᱷᱤᱡᱟᱱ ᱠᱮᱫᱟ᱾ ᱛᱟᱭᱚᱢ ᱛᱮ ᱚᱱᱟ ᱰᱟᱹᱦᱤ ᱨᱮ ᱢᱤᱫ ᱡᱚᱢᱮᱞᱟᱭ ᱠᱚ ᱠᱚᱨᱟᱣ ᱠᱮᱫᱟ ᱢᱮᱱᱛᱮ ᱵᱟᱰᱟᱭ ᱟᱠᱟᱱᱟ᱾ ᱟᱫᱟᱞᱚᱛ ᱫᱚ ᱨᱟᱡᱽᱟᱹᱨᱤ ᱞᱟᱹᱲᱦᱟᱹᱭ ᱨᱮᱱᱟᱜ ᱢᱚᱧᱪᱚ ᱦᱤᱥᱟᱹᱵ ᱛᱮ ᱵᱟᱝ ᱵᱮᱣᱦᱟᱨ ᱨᱮᱱᱟᱜ ᱠᱟᱛᱷᱟᱭ ᱢᱮᱱ ᱟᱠᱟᱫᱟ ᱥᱤᱨᱟᱹ ᱵᱤᱪᱟᱹᱨᱤᱭᱟᱹ ᱵᱤ ᱟᱨ ᱜᱟᱵᱷᱟᱭ᱾ ᱛᱮᱦᱮᱧ ᱥᱩᱯᱨᱤᱢ ᱠᱳᱨᱴ ᱨᱮ ᱥᱠᱩᱞ ᱥᱟᱨᱵᱷᱤᱥ ᱠᱚᱢᱤᱥᱚᱱ ᱨᱮᱱ ᱯᱨᱟᱭ 26,000 ᱪᱟᱹᱠᱨᱤ ᱵᱟᱹᱛᱤᱞ ᱨᱮᱱᱟᱜ ᱦᱩᱠᱩᱢ ᱱᱤᱭᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱢᱚᱱᱛᱚᱵᱵᱚ ᱤᱫᱤ ᱠᱟᱛᱮ ᱫᱟᱭᱮᱨ ᱠᱟᱱ ᱟᱫᱟᱞᱚᱛ ᱚᱵᱚᱢᱟᱱᱚᱱᱟ ᱨᱮᱱᱟᱜ ᱢᱟᱢᱞᱟ ᱨᱮ ᱥᱤᱨᱟᱹ ᱵᱤᱪᱟᱹᱨᱤᱭᱟᱹ ᱱᱚᱣᱟ ᱠᱟᱛᱷᱟᱭ ᱥᱚᱫᱚᱨ ᱟᱠᱟᱫᱟ᱾ ᱢᱟᱢᱞᱟ ᱨᱮᱱᱟᱜ ᱛᱟᱭᱚᱢ ᱫᱟᱨᱟᱢ ᱥᱩᱱᱟᱹᱱᱤ ᱫᱚ 4 ᱦᱟᱯᱛᱟ ᱛᱟᱭᱚᱢ ᱦᱩᱭᱩᱜᱼᱟ᱾ ᱧᱩᱢ ᱛᱚᱨᱟ ᱞᱮᱠ ᱠᱟᱱᱟ ᱟᱛᱛᱚᱫᱤᱯ ᱧᱩᱛᱩᱢᱟᱱ ᱢᱤᱫᱴᱟᱝ ᱥᱚᱝᱜᱚᱴᱷᱚᱱ ᱢᱩᱠᱷᱭᱚᱢᱚᱱᱛᱨᱤᱭᱟᱜ ᱵᱤᱨᱩᱫᱽ ᱨᱮ ᱟᱫᱟᱞᱚᱛ ᱚᱵᱚᱢᱟᱱᱚᱱᱟ ᱨᱮᱱᱟᱜ ᱢᱟᱢᱞᱟᱭ ᱫᱟᱭᱮᱨ ᱟᱠᱟᱫᱟ᱾ ᱡᱳᱜᱽᱜᱚᱛᱟ ᱦᱤᱥᱟᱹᱵ ᱛᱮ ᱧᱟᱢ ᱞᱮᱱ ᱪᱟᱹᱠᱨᱤ ᱨᱮ ᱫᱚᱦᱲᱟ ᱛᱮ ᱵᱟᱥᱟᱣ ᱨᱩᱣᱟᱹᱲ ᱥᱮ ᱯᱩᱱᱚᱨ ᱵᱚᱦᱟᱞ ᱨᱮᱱᱟᱜ ᱫᱟᱹᱵᱤ ᱥᱟᱶᱛᱮ ᱟᱨᱦᱚᱸ ᱟᱢᱫᱟ ᱠᱚᱨᱢᱚᱥᱩᱪᱤ ᱱᱤᱭᱮ ᱛᱮᱦᱮᱧ ᱫᱤᱞᱞᱤ ᱩᱫᱽᱫᱮᱥᱥᱚ ᱛᱮᱠᱚ ᱢᱚᱦᱰᱟ ᱟᱠᱟᱱᱟ ᱪᱟᱹᱠᱨᱤ ᱪᱟᱵᱟ ᱟᱠᱟᱱ ᱛᱟᱠᱚ ᱥᱮ ᱪᱟᱹᱠᱨᱤ ᱦᱟᱨᱟ ᱢᱟᱪᱮᱫ ᱢᱟᱪᱮᱛᱟᱹᱱᱤ ᱠᱚ᱾ ᱜᱟᱯᱟ ᱠᱷᱚᱱ 24 ᱢᱟᱹᱦᱤᱛ ᱫᱷᱟᱹᱵᱤᱡ ᱛᱮ ᱫᱤᱞᱞᱤ ᱨᱮᱱᱟᱜ ᱨᱟᱢᱞᱤᱞᱟ ᱢᱚᱭᱫᱟᱱ ᱨᱮ ᱫᱷᱚᱨᱱᱟ ᱠᱚᱨᱢᱚᱥᱩᱪᱤ ᱠᱚ ᱯᱟᱞᱟᱣᱟ ᱢᱮᱱᱛᱮ ᱡᱳᱜᱽᱜᱚ ᱥᱤᱠᱠᱷᱚᱠ ᱥᱤᱠᱠᱷᱤᱠᱟ ᱠᱚᱣᱟᱜ ᱚᱫᱷᱤᱠᱟᱨ ᱢᱚᱧᱪᱚᱭ ᱥᱚᱫᱚᱨ ᱟᱠᱟᱫᱟ᱾ ᱚᱱᱟ ᱥᱟᱶᱛᱮ ᱫᱤᱥᱚᱢ ᱜᱚᱢᱠᱮ, ᱢᱟᱨᱟᱝ ᱢᱚᱱᱛᱨᱤ ᱟᱨ ᱞᱳᱠᱥᱚᱵᱷᱟ ᱨᱮᱱ ᱜᱟᱞᱚᱪᱤᱭᱟᱹ ᱴᱷᱮᱱ ᱟᱠᱚᱣᱟᱜ ᱫᱟᱹᱵᱤ ᱱᱤᱭᱮᱛᱮ ᱢᱮᱢᱳᱨᱮᱱᱰᱟᱢ ᱡᱚᱢᱟ ᱠᱟᱛᱮ ᱧᱟᱯᱟᱢ ᱨᱚᱯᱚᱲ ᱨᱮᱱᱟᱜ ᱦᱚᱸ ᱟᱹᱨᱡᱤ ᱠᱚ ᱫᱚᱦᱚᱭᱟ ᱢᱮᱱᱛᱮ ᱵᱟᱰᱟᱭ ᱟᱠᱟᱱᱟ᱾ ᱦᱟᱭᱠᱳᱨᱴᱟᱜ ᱦᱩᱠᱩᱢ ᱢᱟᱱᱟᱣ ᱠᱟᱛᱮ ᱟᱹᱰᱤ ᱱᱟᱯᱟᱭ ᱵᱷᱟᱵᱽᱛᱮ ᱴᱨᱟᱯᱷᱤᱠ ᱥᱟᱢᱵᱲᱟᱣ ᱟᱠᱟᱱ ᱠᱷᱟᱹᱛᱤᱨ ᱛᱮ ᱠᱳᱞᱠᱟᱛᱟ ᱯᱩᱞᱤᱥ ᱮ ᱥᱟᱨᱦᱟᱣ ᱟᱠᱟᱫ ᱠᱚᱣᱟ᱾ ᱵᱤᱪᱟᱹᱨᱤᱭᱟᱹ ᱛᱤᱨᱛᱷᱚᱝᱠᱚᱨ ᱜᱷᱳᱥ ᱛᱮᱦᱮᱧ 21 ᱡᱩᱞᱟᱭ ᱫᱷᱚᱨᱢᱚᱛᱚᱞᱟ ᱨᱮ ᱛᱨᱤᱱᱚᱢᱩᱞ ᱠᱚᱝᱜᱨᱮᱥ ᱟᱜ ᱥᱚᱵᱷᱟ ᱠᱷᱟᱹᱛᱤᱨ ᱛᱮ ᱡᱟᱛᱮ ᱚᱯᱷᱤᱥ ᱡᱟᱛᱨᱤ ᱟᱨ ᱟᱭᱤᱱᱡᱤᱵᱤ ᱠᱚᱣᱟᱜ ᱠᱟᱹᱢᱤ ᱡᱟᱭᱜᱟ ᱨᱮ ᱥᱮᱴᱮᱨ ᱛᱮ ᱚᱥᱩᱵᱤᱫᱷᱟ ᱟᱞᱚ ᱦᱩᱭᱩᱜ ᱢᱟ, ᱚᱱᱟ ᱵᱮᱯᱟᱨ ᱨᱮ ᱠᱳᱞᱠᱟᱛᱟ ᱨᱮᱱ ᱯᱩᱞᱤᱥ ᱠᱚᱢᱤᱥᱚᱱᱟᱨ ᱥᱚᱱᱛᱚᱨ ᱠᱟᱛᱮ ᱜᱟᱭᱤᱰᱞᱟᱭᱤᱱ ᱮ ᱛᱚᱞ ᱟᱫᱮ ᱛᱟᱦᱮᱸᱫ ᱟᱫᱟᱞᱚᱛ᱾ ᱵᱟᱝᱞᱟᱫᱮᱥ ᱨᱮᱭᱟᱜ ᱰᱷᱟᱠᱟ ᱩᱛᱛᱚᱨᱟ ᱮᱞᱟᱠᱟ ᱨᱮ ᱠᱚᱞᱮᱡᱽ ᱠᱮᱢᱯᱟᱥ ᱨᱮ ᱵᱟᱭᱩ ᱥᱮᱱᱟ ᱟᱜ ᱛᱟᱹᱞᱤᱢ ᱮᱢᱚᱜ ᱩᱰᱟᱹᱱ ᱜᱟᱹᱰᱤ ᱨᱟᱹᱯᱩᱫ ᱧᱩᱨᱦᱟᱹᱭᱮᱱ ᱠᱷᱟᱱ ᱯᱟᱭᱞᱚᱴ ᱥᱟᱶᱛᱮ 16 ᱡᱚᱱᱟ ᱠᱚ ᱜᱚᱡ ᱟᱠᱟᱱᱟ, ᱟᱨᱦᱚᱸ ᱵᱮᱥ ᱠᱚᱭᱮᱠ ᱡᱚᱱᱟ ᱠᱚ ᱡᱚᱠᱷᱚᱢ ᱟᱠᱟᱱᱟ ᱢᱮᱱᱛᱮ ᱵᱟᱰᱟᱭ ᱟᱠᱟᱱᱟ᱾ ᱢᱳᱣᱥᱩᱢᱤ ᱚᱠᱠᱷᱚ ᱨᱮᱠᱷᱟ ᱟᱨ ᱱᱤᱢᱱᱚ ᱪᱟᱯ ᱚᱠᱠᱷᱚ ᱨᱮᱠᱷᱟ ᱨᱮᱱᱟᱜ ᱚᱡᱮᱛᱮ ᱜᱟᱯᱟ ᱫᱷᱟᱹᱵᱤᱡ ᱛᱮ ᱡᱩᱫᱟᱹ ᱡᱩᱫᱟᱹ ᱡᱮᱞᱟ ᱨᱮ ᱡᱷᱤᱲᱤᱠ ᱡᱷᱤᱯᱤᱨ ᱡᱟᱹᱲᱤ ᱫᱚ ᱦᱩᱭᱩᱜᱼᱟ᱾ ᱱᱚᱛᱮ 24 ᱢᱟᱹᱦᱤᱛ ᱠᱷᱚᱱ ᱩᱛᱛᱚᱨ ᱵᱚᱝᱜᱳᱯᱥᱟᱜᱚᱨ ᱨᱮ ᱟᱨᱦᱚᱸ ᱱᱤᱢᱱᱚ ᱪᱟᱯ ᱚᱧᱪᱚᱞ ᱥᱤᱨᱡᱟᱹᱣ ᱞᱟᱹᱜᱤᱫᱚᱜ ᱠᱟᱱᱟ᱾ ᱢᱮᱭᱟᱝ ᱠᱷᱚᱱ ᱠᱳᱞᱠᱟᱛᱟ ᱥᱟᱶᱛᱮ ᱫᱚᱠᱠᱷᱤᱱ ᱵᱚᱝᱜᱚ ᱨᱮᱭᱟᱜ ᱡᱮᱞᱟ ᱠᱚᱨᱮ ᱥᱮᱨᱢᱟ ᱡᱟᱹᱲᱤ ᱨᱮᱱᱟᱜ ᱯᱚᱨᱤᱢᱟᱱ ᱵᱟᱹᱲᱛᱤᱜᱼᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱚᱛᱤᱞᱟᱞ ᱠᱤᱥᱠᱩᱣᱟᱜ ᱞᱟᱜᱽᱲᱮ ᱥᱮᱨᱮᱧ᱾ ᱵᱟᱸᱫᱟ ᱞᱟᱛᱟᱨ ᱠᱤᱭᱟᱹ ᱡᱷᱟᱨᱱᱟ ᱱᱟᱨᱟᱥᱤ ᱞᱮᱠᱟᱱ ᱫᱟᱜ ᱫᱚ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱢᱮ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱢᱮ᱾ ᱱᱤᱛᱚᱝ ᱫᱟᱨᱟᱝ ᱫᱟᱨᱟᱝ ᱦᱚᱲᱢᱚ ᱡᱤᱣᱤ ᱞᱚᱞᱚᱭᱮᱱ᱾ ᱥᱮᱨᱢᱟ ᱥᱤᱛᱩᱝ ᱫᱟᱨᱟᱝ ᱫᱟᱨᱟᱝ ᱦᱚᱲᱢᱚ ᱡᱤᱣᱤ ᱞᱚᱞᱚᱭᱮᱱ᱾ ᱜᱚᱥᱚ ᱢᱚᱱᱮ ᱡᱤᱣᱤ ᱧᱩ ᱞᱮᱠᱷᱟᱱ ᱫᱟᱜ ᱛᱤᱨᱤ ᱥᱟᱜᱮᱱ ᱨᱩᱣᱟᱹᱲᱚᱜ᱾ ᱜᱚᱥᱚ ᱢᱚᱱᱮ ᱡᱤᱣᱤ ᱧᱩ ᱞᱮᱠᱷᱟᱱ ᱫᱟᱜ ᱛᱤᱨᱤ ᱥᱟᱜᱮᱱ ᱨᱩᱣᱟᱹᱲᱚᱜ᱾ ᱵᱟᱸᱫᱟ ᱞᱟᱛᱟᱨ ᱠᱤᱭᱟᱹ ᱡᱷᱟᱨᱱᱟ ᱱᱟᱨᱟᱥᱤ ᱞᱮᱠᱟᱱ ᱫᱟᱜ ᱫᱚ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱮᱢᱮ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱮᱢᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱢᱚᱛᱤᱞᱟᱞ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱟᱛᱷᱟᱢ ᱛᱟᱞᱟᱛᱮ ᱥᱟᱬᱮᱥ ᱪᱮᱛᱚᱱᱟ ᱵᱟᱵᱚᱫ ᱛᱮ ᱥᱚᱛᱛᱮᱥᱥᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ, ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱥᱚᱛᱛᱮᱥᱥᱚᱨ ᱢᱩᱨᱢᱩ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ ᱜᱚᱢᱠᱮ᱾ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ, ᱱᱚᱣᱟ ᱵᱤᱥᱚᱭ ᱨᱮ ᱜᱟᱞᱢᱟᱨᱟᱣ ᱮᱛᱚᱦᱚᱵ ᱢᱟᱲᱟᱝ ᱱᱚᱣᱟ ᱠᱟᱛᱷᱟ ᱜᱮ ᱦᱤᱡᱩᱜᱼᱟ, ᱵᱤᱜᱽᱜᱟᱱ ᱫᱚ ᱛᱟᱦᱚᱞᱮ ᱠᱷᱟᱱ ᱪᱮᱫ ᱠᱟᱱᱟ? ᱵᱤᱜᱽᱜᱟᱱ ᱢᱮᱱᱛᱮ ᱫᱚ ᱵᱤᱥᱮᱥ ᱜᱮᱭᱟᱱ ᱜᱮᱵᱚᱱ ᱢᱮᱛᱟᱜ ᱠᱟᱱᱟ᱾ ᱵᱤᱥᱮᱥ ᱜᱮᱭᱟᱱ ᱢᱟᱱᱮ ᱫᱚ ᱦᱩᱭᱩᱜ ᱠᱟᱱᱟ ᱢᱮᱫ ᱛᱮ ᱡᱟᱦᱟᱸ ᱵᱚᱱ ᱧᱮᱞ ᱮᱫᱟ, ᱞᱩᱛᱩᱨ ᱛᱮ ᱡᱟᱦᱟᱸ ᱵᱚᱱ ᱟᱸᱡᱚᱢ ᱮᱫᱟ, ᱡᱚᱴᱮᱫ ᱛᱮ ᱡᱟᱦᱟᱸ ᱵᱚᱱ ᱟᱹᱭᱠᱟᱹᱣ ᱮᱫᱟ, ᱚᱱᱟ ᱵᱷᱟᱜᱮ ᱞᱮᱠᱟ ᱯᱚᱨᱡᱚᱵᱮᱠᱠᱷᱚᱱ ᱠᱟᱛᱮ, ᱯᱚᱨᱤᱠᱠᱷᱟ ᱱᱤᱨᱤᱠᱠᱷᱟ ᱠᱟᱛᱮ, ᱚᱱᱟ ᱨᱮᱭᱟᱜ ᱥᱟᱱᱟᱢ ᱯᱟᱦᱴᱟ ᱵᱤᱪᱟᱹᱨ ᱟᱪᱟᱨ ᱠᱟᱛᱮ ᱢᱤᱫᱴᱟᱝ ᱜᱚᱴᱟ ᱵᱩᱴᱟᱹ ᱥᱤᱫᱽᱫᱷᱟᱱᱛᱚ ᱨᱮ ᱦᱤᱡᱩᱜ ᱜᱮ ᱦᱩᱭᱩᱜ ᱠᱟᱱᱟ ᱵᱤᱥᱮᱥ ᱜᱮᱭᱟᱱ ᱥᱮ ᱵᱤᱜᱽᱜᱟᱱ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱛᱟᱦᱚᱞᱮ ᱠᱷᱟᱱ ᱱᱚᱜᱼᱚᱭ ᱡᱮ ᱵᱤᱜᱽᱜᱟᱱ ᱪᱮᱛᱚᱱᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱨᱮᱱᱟᱜ ᱞᱟᱹᱠᱛᱤ ᱫᱚ ᱪᱮᱫᱟᱜ? ᱵᱤᱜᱽᱜᱟᱱ ᱪᱮᱛᱚᱱᱟ ᱨᱮᱭᱟᱜ ᱞᱟᱹᱠᱛᱤ ᱫᱚ ᱟᱹᱰᱤ ᱜᱟᱱ ᱜᱮ ᱢᱮᱱᱟᱜᱼᱟ᱾ ᱪᱮᱫᱟᱜ ᱥᱮ ᱫᱷᱟᱹᱨᱛᱤ ᱨᱮ ᱡᱟᱦᱟᱸ ᱛᱤᱱᱟᱹᱜ ᱡᱟᱹᱛᱤ ᱥᱟᱶᱛᱟ ᱨᱮᱱ ᱦᱚᱲ ᱥᱚᱥᱱᱚᱜ ᱨᱮᱭᱟᱜ ᱥᱟᱢᱟᱝ ᱥᱟᱹᱨ ᱨᱮᱠᱚ ᱞᱟᱦᱟ ᱟᱠᱟᱱᱟ, ᱩᱱᱠᱩ ᱫᱚ ᱵᱤᱜᱽᱜᱟᱱ ᱨᱮᱱᱟᱜ ᱫᱟᱲᱮ ᱛᱮᱜᱮ ᱠᱚ ᱞᱟᱦᱟ ᱟᱠᱟᱱᱟ᱾ ᱵᱤᱜᱽᱜᱟᱱ ᱪᱮᱛᱚᱱᱟ ᱠᱷᱟᱹᱛᱤᱨ ᱜᱮ ᱠᱚ ᱞᱟᱦᱟ ᱟᱠᱟᱱᱟ᱾ ᱥᱟᱱᱟᱢ ᱛᱷᱚᱠ ᱨᱮᱱ ᱦᱚᱲᱟᱜ ᱜᱮ ᱵᱤᱜᱽᱜᱟᱱ ᱪᱮᱛᱚᱱᱟ ᱛᱟᱦᱮᱱ ᱫᱚ ᱱᱤᱦᱟᱹᱛ ᱜᱮ ᱞᱟᱹᱠᱛᱤ ᱠᱟᱱᱟ᱾ ᱡᱟᱦᱟᱸᱭ ᱪᱟᱹᱥᱤ ᱵᱚᱭᱦᱟ ᱠᱚ ᱪᱟᱥ ᱟᱨᱡᱚᱱ ᱠᱟᱛᱮ ᱠᱚ ᱡᱚᱢ ᱮᱫᱟ, ᱩᱱᱠᱩ ᱡᱩᱫᱤ ᱦᱟᱥᱟ ᱤᱫᱤ ᱠᱟᱛᱮ, ᱤᱛᱟᱹ ᱤᱫᱤ ᱠᱟᱛᱮ, ᱥᱟᱨ ᱵᱤᱥ ᱤᱫᱤ ᱠᱟᱛᱮ, ᱦᱚᱭ ᱦᱤᱸᱥᱤᱫ ᱤᱫᱤ ᱠᱟᱛᱮ ᱡᱚᱛᱷᱟᱛ ᱥᱟᱺᱦᱤᱡ ᱵᱳᱭᱜᱟᱱᱤᱠ ᱜᱮᱭᱟᱱ ᱵᱟᱝ ᱛᱟᱦᱮᱱ ᱛᱟᱠᱚᱣᱟ, ᱮᱸᱰᱮᱠᱷᱟᱱ ᱫᱚ ᱵᱷᱟᱜᱮ ᱞᱮᱠᱟ ᱯᱷᱚᱥᱚᱞ ᱵᱟᱠᱚ ᱟᱨᱡᱟᱣ ᱫᱟᱲᱮᱭᱟᱜᱼᱟ᱾ ᱚᱠᱟ ᱦᱟᱥᱟ ᱨᱮ ᱚᱠᱟ ᱤᱛᱟᱹ ᱮᱢ ᱞᱮᱠᱷᱟᱱ ᱵᱷᱟᱜᱮ ᱯᱷᱚᱥᱚᱞ ᱦᱩᱭᱩᱜᱼᱟ, ᱥᱟᱨ ᱵᱤᱥ ᱦᱚᱸ ᱚᱠᱟ ᱚᱠᱟ ᱚᱠᱛᱚ ᱛᱤᱱᱟᱹᱜ ᱯᱚᱨᱤᱢᱟᱱ ᱮᱢ ᱞᱮᱠᱷᱟᱱ ᱱᱟᱯᱟᱭ ᱦᱩᱭᱩᱜᱼᱟ, ᱫᱟᱜ ᱯᱟᱴᱟᱱ ᱦᱚᱸ ᱚᱠᱟ ᱚᱠᱛᱚ ᱛᱤᱱᱟᱹᱜ ᱴᱟ ᱮᱢ ᱞᱮᱠᱷᱟᱱ ᱵᱷᱟᱜᱮᱜᱼᱟ, ᱚᱱᱟ ᱠᱚ ᱡᱚᱛᱷᱟᱛ ᱵᱳᱭᱜᱟᱱᱤᱠ ᱜᱮᱭᱟᱱ ᱥᱮ ᱪᱮᱛᱚᱱᱟ ᱵᱟᱝ ᱛᱟᱦᱮᱸ ᱞᱮᱱᱠᱷᱟᱱ ᱫᱚ ᱵᱟᱹᱲᱛᱤ ᱯᱷᱚᱥᱚᱞ ᱚᱦᱚ ᱧᱟᱢ ᱠᱚᱜᱼᱟ᱾ ᱱᱚᱣᱟ ᱵᱤᱥᱚᱭ ᱠᱚ ᱪᱮᱛᱟᱱ ᱨᱮ ᱡᱚᱛᱷᱟᱛ ᱜᱮᱭᱟᱱ ᱛᱟᱦᱮᱸ ᱞᱮᱱᱠᱷᱟᱱ ᱫᱚ ᱵᱷᱟᱜᱮ ᱟᱨ ᱵᱟᱹᱲᱛᱤ ᱯᱷᱚᱥᱚᱞ ᱧᱟᱢᱚᱜ ᱛᱮ ᱵᱟᱫᱽᱫᱷᱚ᱾ ᱪᱟᱥ ᱟᱨᱡᱚᱱ ᱵᱷᱟᱜᱮ ᱦᱩᱭᱩᱜᱼᱟ, ᱥᱟᱶ ᱥᱟᱶᱛᱮ ᱠᱟᱹᱣᱰᱤ ᱫᱟᱲᱮ ᱛᱮᱦᱚᱸ ᱠᱮᱴᱮᱡᱚᱜ ᱜᱟᱱᱚᱜᱼᱟ᱾ ᱱᱚᱜᱼᱚᱭ ᱥᱟᱥᱛᱷᱚ ᱵᱤᱫᱷᱤ ᱵᱟᱵᱚᱫ ᱛᱮᱦᱚᱸ ᱡᱩᱫᱤ ᱵᱳᱭᱜᱟᱱᱤᱠ ᱪᱮᱛᱚᱱᱟ ᱵᱟᱝ ᱛᱟᱦᱮᱱᱟ, ᱮᱸᱰᱮᱠᱷᱟᱱ ᱫᱚ ᱟᱭᱢᱟ ᱞᱮᱠᱟᱱᱟᱜ ᱟᱡᱟᱨ ᱵᱮᱢᱟᱨ ᱠᱚ ᱦᱩᱭ ᱫᱟᱲᱮᱭᱟᱜᱼᱟ᱾ ᱡᱮᱞᱮᱠᱟ ᱠᱚᱞᱮᱨᱟ, ᱢᱮᱞᱮᱨᱤᱭᱟᱹ, ᱠᱩᱥᱴᱷᱚ, ᱯᱩᱱᱤ, ᱮᱢᱟᱱ ᱛᱮᱭᱟᱜ ᱟᱡᱟᱨ ᱠᱚ ᱦᱩᱭ ᱫᱟᱲᱮᱭᱟᱜᱼᱟ᱾ ᱢᱚᱱᱮᱨᱮ ᱟᱭᱢᱟ ᱞᱮᱠᱟᱱᱟᱜ ᱵᱚᱛᱚᱨ ᱜᱟᱹᱦᱤᱨ ᱜᱟᱹᱰᱭᱟᱹᱣ ᱠᱟᱛᱮ ᱵᱟᱹᱭᱥᱟᱹᱣᱟ, ᱡᱟᱦᱟᱸ ᱫᱚ ᱫᱤᱱ ᱫᱤᱱ ᱛᱮ ᱟᱸᱫᱷᱟ ᱯᱟᱹᱛᱭᱟᱹᱣ ᱨᱮ ᱟᱹᱨᱩ ᱯᱷᱮᱨᱟᱜᱼᱟ᱾ ᱟᱨ ᱩᱱ ᱫᱚ ᱨᱟᱱ ᱢᱩᱨᱜᱟᱹᱱ ᱦᱚᱸ ᱵᱟᱭ ᱠᱟᱹᱢᱤ ᱞᱟᱹᱜᱤᱫᱚᱜᱼᱟ᱾ ᱥᱟᱥᱛᱷᱚ ᱵᱤᱫᱷᱤ ᱵᱟᱵᱚᱫ ᱵᱳᱭᱜᱟᱱᱤᱠ ᱜᱮᱭᱟᱱ ᱥᱮ ᱪᱮᱛᱚᱱᱟ ᱛᱟᱦᱮᱸ ᱞᱮᱱᱠᱷᱟᱱ ᱟᱡᱟᱨ ᱵᱮᱢᱟᱨ ᱦᱚᱸ ᱵᱟᱝ ᱡᱚᱴᱟᱜᱼᱟ, ᱢᱚᱱᱮᱨᱮ ᱢᱤᱪᱷᱟᱹ ᱵᱚᱛᱚᱨ ᱦᱚᱸ ᱵᱟᱝ ᱛᱟᱦᱮᱱᱟ ᱟᱨ ᱟᱸᱫᱷᱟ ᱯᱟᱹᱛᱭᱟᱹᱣ ᱦᱚᱸ ᱥᱟᱦᱟᱜᱼᱟ᱾ ᱦᱚᱸᱜᱼᱚᱭ ᱡᱮ ᱵᱤᱜᱽᱜᱟᱱ ᱪᱮᱛᱚᱱᱟ ᱨᱮᱱᱟᱜ ᱞᱟᱹᱠᱛᱤ ᱢᱮᱱᱟᱜᱼᱟ, ᱟᱹᱰᱤ ᱱᱟᱯᱟᱭ ᱥᱟᱺᱦᱤᱡ ᱮᱢ ᱞᱟᱹᱭ ᱠᱮᱫ ᱛᱟᱵᱚᱱᱟ᱾ ᱟᱪᱪᱷᱟ, ᱟᱢᱟᱜ ᱚᱠᱟ ᱞᱮᱠᱟ ᱢᱚᱱᱮ ᱦᱩᱭᱩᱜᱼᱟ, ᱦᱚᱲ ᱦᱚᱯᱚᱱ ᱛᱟᱞᱟᱨᱮ ᱚᱱᱟ ᱪᱮᱛᱚᱱᱟ ᱠᱚ ᱛᱤᱱᱟᱹᱜ ᱢᱮᱱᱟᱜᱼᱟ? ᱟᱵᱚ ᱦᱚᱲ ᱦᱚᱯᱚᱱ ᱠᱚ ᱛᱟᱞᱟᱨᱮ ᱚᱱᱠᱟ ᱞᱮᱠᱟ ᱵᱤᱜᱽᱜᱟᱱ ᱪᱮᱛᱚᱱᱟ ᱫᱚ ᱵᱟᱹᱱᱩᱜᱼᱟ᱾ ᱵᱤᱜᱽᱜᱟᱱ ᱪᱮᱛᱚᱱᱟ ᱨᱮᱭᱟᱜ ᱫᱷᱟᱨᱟ ᱫᱷᱟᱨᱤ ᱨᱮᱫᱚ ᱵᱟᱹᱱᱩᱜ ᱟᱠᱟᱫ ᱵᱚᱱᱟ᱾ ᱚᱱᱟ ᱛᱮᱜᱮ ᱱᱤᱛ ᱦᱚᱸ ᱟᱵᱚᱱ ᱫᱚ ᱟᱭᱢᱟ ᱜᱟᱱ ᱛᱟᱭᱱᱚᱢ ᱨᱮᱜᱮ ᱢᱮᱱᱟᱜ ᱟᱠᱟᱫ ᱵᱚᱱᱟ᱾ ᱥᱚᱥᱱᱚᱜ ᱥᱟᱶ ᱛᱟᱞ ᱢᱤᱞᱟᱹᱣ ᱠᱟᱛᱮ ᱵᱟᱝ ᱵᱚᱱ ᱛᱟᱲᱟᱢ ᱫᱟᱲᱮᱭᱟᱜ ᱠᱟᱱᱟ᱾ ᱯᱟᱹᱣᱲᱤ ᱯᱤᱪᱷᱩ ᱟᱭᱢᱟ ᱞᱮᱠᱟᱱᱟᱜ ᱟᱱᱟᱴ ᱟᱡᱷᱟᱴ ᱮᱴᱠᱮᱴᱚᱬᱮ ᱨᱮᱵᱚᱱ ᱯᱟᱲᱟᱜ ᱠᱟᱱᱟ᱾ ᱟᱭᱢᱟ ᱞᱮᱠᱟᱱᱟᱜ ᱟᱡᱟᱨ ᱵᱮᱢᱟᱨ ᱛᱮᱵᱚᱱ ᱞᱚᱦᱚᱡᱩᱨᱤ ᱤᱫᱤᱜ ᱠᱟᱱᱟ᱾ ᱟᱸᱫᱷᱟ ᱯᱟᱹᱛᱭᱟᱹᱣ ᱨᱮᱵᱚᱱ ᱛᱟᱦᱟᱢ ᱛᱟᱠᱩᱡᱚᱜ ᱠᱟᱱᱟ᱾ ᱢᱚᱱᱮ ᱠᱷᱚᱱ ᱵᱚᱛᱚᱨ ᱞᱟᱡᱟᱣ ᱵᱟᱝᱵᱚ ᱥᱟᱦᱟ ᱫᱟᱲᱮᱭᱟᱜ ᱠᱟᱱᱟ᱾ ᱨᱟᱹᱭᱞᱟᱹ ᱥᱟᱺᱦᱤᱡ ᱥᱟᱢᱟᱝ ᱥᱮᱫ ᱵᱟᱝᱵᱚ ᱛᱟᱲᱟᱢ ᱫᱟᱲᱮᱭᱟᱜ ᱠᱟᱱᱟ᱾ ᱟᱭᱢᱟ ᱞᱮᱠᱟᱱᱟᱜ ᱵᱷᱨᱟᱱᱛᱚ ᱫᱷᱟᱨᱚᱱᱟ ᱠᱚ ᱟᱛᱮ ᱟᱸᱫᱷᱟ ᱨᱮᱵᱚᱱ ᱛᱟᱦᱟᱢ ᱛᱟᱠᱩᱡᱚᱜ ᱠᱟᱱᱟ᱾ ᱢᱟᱨᱥᱟᱞ ᱟᱨ ᱧᱩᱛ ᱪᱮᱫ, ᱚᱱᱟ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱵᱩᱜᱤ ᱟᱨ ᱵᱟᱹᱲᱤᱡ ᱵᱟᱝᱵᱚᱱ ᱵᱟᱪᱷᱟᱣ ᱫᱟᱲᱮᱭᱟᱜ ᱠᱟᱱᱟ᱾ ᱥᱟᱹᱨᱤ ᱟᱨ ᱮᱲᱮ ᱵᱟᱝᱵᱚ ᱴᱷᱟᱹᱣᱠᱟᱹ ᱫᱟᱲᱮᱭᱟᱜ ᱠᱟᱱᱟ᱾ ᱢᱟᱱᱮ ᱟᱵᱚ, ᱢᱟᱱᱮ ᱦᱚᱲ ᱦᱚᱯᱚᱱ ᱛᱟᱞᱟᱨᱮ ᱦᱚᱸᱜᱼᱚ ᱱᱟ ᱪᱮᱛᱚᱱᱟ ᱠᱚ ᱵᱟᱹᱱᱩᱜ ᱛᱮ, ᱵᱤᱜᱽᱜᱟᱱ ᱪᱮᱛᱚᱱᱟ ᱵᱟᱹᱱᱩᱜ ᱛᱮ, ᱦᱚᱸᱜᱼᱚᱭ ᱡᱟᱦᱟᱸ ᱠᱟᱛᱷᱟ ᱠᱚᱢ ᱞᱟᱹᱭ ᱠᱮᱫᱟ, ᱦᱚᱸᱜᱼᱚ ᱱᱟ ᱠᱚ ᱟᱵᱚ ᱵᱚᱱ, ᱦᱚᱸᱜᱼᱚ ᱱᱟ ᱠᱚᱨᱮ ᱟᱵᱚ ᱵᱚᱱ ᱛᱚᱦᱚᱫᱚᱜ ᱠᱟᱱᱟ, ᱦᱤᱸᱫᱤᱡᱚᱜ ᱠᱟᱱᱟ ᱵᱚᱱ, ᱟᱸᱫᱷᱟ ᱯᱟᱹᱛᱭᱟᱹᱣ ᱠᱚ ᱵᱚᱞᱚᱱ ᱠᱟᱱᱟ᱾ ᱦᱮᱸ, ᱦᱮᱸ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱟᱢ ᱛᱚ ᱯᱚᱪᱷᱤᱢ ᱵᱟᱝᱞᱟ ᱥᱚᱨᱠᱟᱨᱟᱜ ᱟᱵᱚ ᱡᱟᱦᱟᱸ ᱯᱚᱪᱷᱤᱢ ᱵᱟᱝᱞᱟ ᱯᱚᱛᱨᱤᱠᱟ ᱪᱷᱟᱯᱟ ᱥᱚᱫᱚᱨᱚᱜ ᱠᱟᱱᱟ, ᱚᱱᱟ ᱥᱟᱞᱟᱜ ᱟᱢ ᱡᱚᱯᱲᱟᱣ ᱢᱮᱱᱟᱜ ᱢᱮᱭᱟ᱾ ᱦᱮᱸ, ᱦᱮᱸ᱾ ᱚᱱᱟ ᱞᱮᱠᱟᱛᱮ ᱟᱢ ᱞᱟᱹᱭ ᱢᱮ, ᱪᱮᱛᱚᱱᱟ ᱟᱹᱜᱩ ᱞᱟᱹᱜᱤᱫ ᱛᱮ ᱯᱟᱛᱷᱟᱢ, ᱯᱚᱛᱨᱤᱠᱟ ᱚᱠᱟ ᱞᱮᱠᱟᱱ ᱠᱟᱹᱢᱤ ᱦᱚᱨᱟᱭ ᱥᱟᱵ ᱫᱟᱲᱮᱭᱟᱜᱼᱟ? ᱵᱤᱜᱽᱜᱟᱱ ᱪᱮᱛᱚᱱᱟ ᱯᱟᱥᱱᱟᱣ ᱞᱟᱹᱜᱤᱫ ᱛᱮᱫᱚ ᱯᱟᱛᱷᱟᱢ ᱨᱮᱭᱟᱜ ᱢᱤᱫᱴᱟᱝ ᱟᱹᱰᱤ ᱢᱟᱨᱟᱝ ᱜᱩᱨᱩᱛᱛᱚ ᱢᱮᱱᱟᱜᱼᱟ᱾ ᱢᱮᱱᱠᱷᱟᱱ ᱟᱵᱚ ᱥᱟᱶᱛᱟ ᱨᱮᱫᱚ ᱚᱱᱠᱟ ᱞᱮᱠᱟᱱᱟᱜ ᱱᱤᱛ ᱦᱚᱸ ᱯᱟᱛᱷᱟᱢ ᱫᱚ ᱟᱹᱣᱨᱤ ᱩᱪᱷᱟᱹᱱᱚᱜᱼᱟ᱾ ᱟᱵᱚ ᱥᱟᱶᱛᱟ ᱨᱮᱫᱚ ᱰᱷᱮᱨ ᱠᱟᱭ ᱛᱮᱜᱮ ᱥᱟᱶᱦᱮᱫ ᱯᱟᱛᱷᱟᱢ ᱜᱮ ᱩᱪᱷᱟᱹᱱᱚᱜ ᱠᱟᱱᱟ᱾ ᱡᱟᱹᱥᱛᱤ ᱫᱚ᱾ ᱡᱟᱹᱥᱛᱤ ᱫᱚ ᱩᱪᱷᱟᱹᱱᱚᱜ ᱠᱟᱱᱟ᱾ ᱥᱟᱶᱦᱮᱫ ᱯᱟᱛᱷᱟᱢ ᱨᱮᱫᱚ ᱚᱱᱚᱞᱤᱭᱟᱹᱣᱟᱜ ᱢᱤᱫᱴᱟᱝ ᱠᱚᱞᱯᱚᱱᱟ ᱜᱮ ᱚᱸᱰᱮ ᱫᱚ ᱵᱤᱥᱛᱟᱨ ᱛᱟᱦᱮᱱᱟ᱾ ᱚᱸᱰᱮ ᱫᱚ ᱵᱤᱜᱽᱜᱟᱱ ᱵᱷᱤᱛᱛᱤᱠ ᱡᱩᱠᱛᱤ ᱫᱚ ᱩᱱᱟᱹᱜ ᱵᱟᱝ ᱛᱟᱦᱮᱱᱟ᱾ ᱡᱩᱠᱛᱤ ᱫᱚ ᱚᱸᱰᱮ ᱫᱚ ᱵᱟᱝ ᱛᱟᱦᱮᱱ ᱠᱟᱱᱟ᱾ ᱛᱟᱦᱞᱮ ᱠᱤ ᱟᱢᱟᱜ ᱢᱚᱱᱮ ᱦᱩᱭᱩᱜᱼᱟ, ᱱᱚᱜᱼᱚᱭ ᱡᱟᱦᱟᱸ ᱯᱟᱛᱷᱟᱢ ᱠᱚ ᱪᱷᱟᱯᱟ ᱥᱚᱫᱚᱨᱚᱜ ᱠᱟᱱᱟ, ᱱᱚᱣᱟ ᱠᱚᱫᱚ ᱟᱢ ᱞᱟᱹᱭ ᱫᱟᱢ ᱥᱟᱶᱦᱮᱫ ᱵᱟᱠᱷᱨᱟ ᱛᱮᱱᱟᱜ ᱜᱮ ᱡᱟᱹᱥᱛᱤ, ᱥᱟᱶᱦᱮᱫ ᱵᱟᱠᱷᱨᱟ ᱛᱮᱱᱟᱜ ᱜᱮ᱾ ᱡᱟᱹᱥᱛᱤ ᱜᱮ ᱯᱟᱛᱷᱟᱢ ᱠᱚ ᱪᱷᱟᱯᱟ ᱥᱚᱫᱚᱨᱚᱜ ᱠᱟᱱᱟ᱾ ᱦᱚᱸᱜᱼᱚ ᱱᱟ ᱠᱚ ᱯᱟᱛᱷᱟᱢ ᱨᱮᱦᱚᱸ ᱵᱤᱜᱽᱜᱟᱱ ᱤᱫᱤ ᱠᱟᱛᱮᱫ ᱚᱞ ᱠᱚ ᱡᱟᱹᱥᱛᱤ ᱠᱟᱨᱛᱮ ᱪᱷᱟᱯᱟ ᱥᱚᱫᱚᱨ ᱨᱮᱱᱟᱜ ᱦᱚᱸ ᱞᱟᱹᱠᱛᱤ ᱢᱮᱱᱟᱜᱼᱟ᱾ ᱦᱮᱸ, ᱱᱚᱣᱟ ᱠᱚᱨᱮ ᱦᱚᱸ ᱪᱷᱟᱯᱟ ᱥᱚᱫᱚᱨ ᱨᱮᱭᱟᱜ ᱫᱚ ᱞᱟᱹᱠᱛᱤ ᱢᱮᱱᱟᱜᱼᱟ᱾ ᱪᱮᱫᱟᱜ ᱥᱮ ᱵᱤᱜᱽᱜᱟᱱ ᱪᱮᱛᱚᱱᱟ ᱵᱟᱝ ᱯᱟᱥᱱᱟᱣ ᱞᱮᱱᱠᱷᱟᱱ ᱟᱵᱚᱣᱟᱜ ᱫᱚ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ᱾ ᱟᱵᱚ ᱫᱚ ᱛᱟᱭᱱᱚᱢ ᱨᱮᱜᱮ ᱵᱚ ᱛᱟᱦᱮᱱᱟ᱾ ᱵᱤᱜᱽᱜᱟᱱ ᱪᱮᱛᱚᱱᱟ ᱵᱟᱝ ᱛᱟᱦᱮᱸ ᱞᱮᱱᱠᱷᱟᱱ ᱛᱟᱭᱱᱚᱢ ᱨᱮᱜᱮ ᱵᱚᱱ ᱛᱟᱦᱮᱱᱟ᱾ ᱜᱚᱱᱚᱝᱟᱱ ᱠᱟᱛᱷᱟᱢ ᱞᱟᱹᱭ ᱠᱮᱫ ᱛᱟᱵᱚᱱᱟ, ᱢᱮᱱᱠᱷᱟᱱ ᱯᱟᱛᱷᱟᱢ ᱛᱟᱞᱟᱛᱮ ᱵᱤᱜᱽᱜᱟᱱ ᱤᱫᱤ ᱠᱟᱛᱮᱫ ᱜᱟᱞᱢᱟᱨᱟᱣ ᱥᱮ ᱵᱤᱜᱽᱜᱟᱱ ᱤᱫᱤ ᱠᱟᱛᱮᱫ ᱚᱞ ᱵᱮᱞ ᱠᱚ ᱪᱷᱟᱯᱟ ᱥᱚᱫᱚᱨ ᱞᱮᱱᱠᱷᱟᱱ, ᱟᱵᱚ ᱱᱚᱝᱠᱟ ᱵᱚᱱ ᱧᱮᱞ ᱟᱠᱟᱫᱟ, ᱡᱟᱦᱟᱸᱭ ᱠᱚ ᱚᱞᱚᱜ ᱵᱟᱠᱚ ᱵᱟᱰᱟᱭᱟ, ᱩᱱᱠᱩ ᱛᱚ ᱟᱨ ᱯᱟᱛᱷᱟᱢ ᱛᱚ ᱵᱟᱠᱚ ᱯᱟᱲᱦᱟᱣ ᱫᱟᱲᱮᱭᱟᱜᱼᱟ᱾ ᱵᱤᱜᱽᱜᱟᱱ ᱤᱫᱤ ᱠᱟᱛᱮᱫ ᱢᱤᱫᱴᱟᱝ ᱚᱞ ᱪᱷᱟᱯᱟᱭᱮᱱᱟ ᱢᱤᱫᱴᱟᱝ ᱯᱟᱛᱷᱟᱢ ᱨᱮ, ᱡᱟᱦᱟᱸᱭ ᱚᱞᱚᱜ ᱮ ᱵᱟᱲᱟᱭᱟ, ᱩᱱᱤᱜᱮ ᱯᱟᱲᱦᱟᱣ ᱫᱟᱲᱮᱭᱟᱫᱟᱭ᱾ ᱢᱮᱱᱠᱷᱟᱱ ᱡᱟᱹᱥᱛᱤ ᱦᱚᱲ ᱜᱮ ᱚᱞᱚᱜ ᱵᱟᱝ ᱠᱚ ᱵᱟᱲᱟᱭᱟ, ᱩᱱᱠᱩ ᱫᱚ ᱯᱟᱛᱷᱟᱢ ᱦᱚᱸ ᱵᱟᱝ ᱠᱚ ᱯᱟᱲᱦᱟᱣ ᱫᱟᱲᱮᱭᱟᱜᱼᱟ᱾ ᱦᱚᱸᱜᱼᱚ ᱱᱩᱠᱩ ᱴᱷᱮᱱ, ᱡᱟᱦᱟᱸᱭ ᱯᱟᱛᱷᱟᱢ ᱵᱟᱝ ᱠᱚ ᱯᱟᱲᱦᱟᱣ ᱫᱟᱲᱮᱭᱟᱜᱼᱟ, ᱚᱞᱚᱜ ᱵᱟᱠᱚ ᱵᱟᱰᱟᱭᱟ, ᱦᱚᱸᱜᱼᱚ ᱱᱩᱠᱩ ᱴᱷᱮᱱ ᱪᱮᱛᱚᱱᱟ ᱟᱹᱜᱩ ᱨᱮᱱᱟᱜ ᱯᱟᱱᱛᱷᱟ ᱪᱮᱫ ᱦᱩᱭ ᱫᱟᱲᱮᱭᱟᱜᱼᱟ? ᱵᱤᱜᱽᱜᱟᱱ ᱪᱮᱛᱚᱱᱟ ᱯᱟᱥᱱᱟᱣ ᱞᱟᱹᱜᱤᱫ ᱛᱮ ᱡᱟᱦᱟᱸᱭ ᱚᱞᱚᱜ ᱵᱟᱠᱚ ᱵᱟᱰᱟᱭᱟ, ᱩᱱᱠᱩ ᱞᱟᱹᱜᱤᱫ ᱛᱮᱫᱚ ᱯᱨᱤᱱᱴ ᱢᱤᱰᱤᱭᱟ ᱵᱮᱜᱚᱨ ᱟᱨ ᱡᱟᱦᱟᱱ ᱢᱤᱰᱤᱭᱟ ᱠᱚ ᱢᱮᱱᱟᱜ ᱫᱚ, ᱪᱮᱫ ᱞᱮᱠᱟ ᱱᱚᱜᱼᱚᱭ ᱨᱮᱰᱤᱭᱳ ᱨᱮᱞᱟᱝ ᱜᱟᱞᱢᱟᱨᱟᱣ ᱠᱟᱱᱟ ᱟᱞᱟᱝ᱾ ᱨᱮᱰᱤᱭᱳ, ᱴᱤᱵᱷᱤ, ᱦᱮᱸ, ᱪᱚᱞᱚᱛ ᱪᱤᱛᱟᱹᱨ, ᱱᱚᱜᱼᱚ ᱱᱟ ᱠᱚ ᱛᱟᱞᱟᱛᱮ, ᱥᱮᱢᱤᱱᱟᱨ, ᱦᱮᱸ, ᱱᱚᱜᱼᱚ ᱱᱟ ᱠᱚ ᱛᱟᱞᱟᱛᱮ ᱩᱱᱠᱩ ᱛᱟᱞᱟ ᱨᱮᱫᱚ ᱵᱤᱜᱽᱜᱟᱱ ᱪᱮᱛᱚᱱᱟ ᱨᱮᱭᱟᱜ ᱯᱟᱥᱱᱟᱣ ᱜᱟᱱᱚᱜᱼᱟ᱾ ᱱᱚᱣᱟ ᱫᱚ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱚᱱᱟ ᱵᱮᱜᱚᱨ ᱱᱚᱣᱟ ᱦᱚᱸ ᱞᱟᱹᱭ ᱜᱟᱱᱚᱜᱼᱟ, ᱢᱩᱨᱢᱩ ᱜᱚᱢᱠᱮ, ᱡᱟᱦᱟᱸᱭ ᱠᱚ ᱚᱞᱚᱜ ᱠᱚᱠᱚ ᱵᱟᱰᱟᱭᱟᱠᱚ, ᱡᱟᱦᱟᱸᱭ ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱵᱟᱵᱚᱫ ᱛᱮᱠᱚ ᱯᱟᱲᱦᱟᱣ ᱮᱫᱟ, ᱩᱱᱠᱩᱣᱟᱜ ᱦᱚᱸ ᱢᱤᱫᱴᱟᱝ ᱟᱸᱜᱤᱵᱷᱟᱨ ᱠᱟᱱᱟ, ᱡᱟᱦᱟᱸᱭ ᱚᱞᱚᱜ ᱵᱟᱠᱚ ᱵᱟᱰᱟᱭᱟ, ᱩᱱᱠᱩ ᱴᱷᱮᱱ ᱱᱚᱣᱟ ᱞᱟᱹᱭ ᱥᱚᱫᱚᱨ᱾ ᱞᱟᱹᱭ ᱥᱚᱫᱚᱨ, ᱦᱮᱸ᱾ ᱦᱚᱸᱜᱼᱚ ᱱᱚᱝᱠᱟᱱᱟᱜ᱾ ᱟᱨ ᱱᱤᱛᱚᱜ ᱫᱚ ᱟᱵᱚ ᱵᱚᱱ ᱧᱮᱞᱟ, ᱟᱵᱚᱣᱟᱜ ᱟᱛᱳ ᱴᱚᱞᱟ ᱠᱚᱨᱮ ᱦᱚᱸ ᱟᱭᱢᱟ ᱞᱮᱠᱟᱱ ᱜᱟᱶᱛᱟ ᱠᱚ ᱛᱮᱭᱟᱨ ᱟᱠᱟᱱᱟ᱾ ᱚᱱᱟ ᱜᱟᱶᱛᱟ ᱨᱮ ᱩᱱᱠᱩ ᱦᱚᱸᱠᱚ ᱠᱟᱹᱢᱤ ᱫᱟᱲᱮᱭᱟᱜᱼᱟ᱾ ᱩᱱᱠᱩ ᱦᱚᱸᱠᱚ ᱠᱟᱹᱢᱤ ᱫᱟᱲᱮᱭᱟᱜᱼᱟ᱾ ᱚᱱᱟ ᱜᱟᱶᱛᱟ ᱨᱮ ᱚᱞᱚᱜ ᱥᱮᱬᱟᱱ ᱦᱚᱲ ᱦᱚᱸ ᱡᱟᱹᱥᱛᱤ ᱢᱮᱱᱟᱜ ᱠᱚᱣᱟ᱾ ᱱᱚᱝᱠᱟ ᱦᱚᱸ ᱧᱮᱞ ᱟᱠᱟᱱᱟ, ᱚᱱᱟ ᱜᱟᱶᱛᱟ ᱨᱮ ᱯᱟᱛᱷᱟᱢ ᱠᱚᱠᱚ ᱦᱟᱛᱟᱣᱟ᱾ ᱦᱚᱸ, ᱩᱱᱠᱩᱣᱟᱜ ᱦᱚᱸ ᱢᱤᱫᱴᱟᱝ ᱫᱟᱭᱤᱛᱛᱚ ᱢᱮᱱᱟᱜᱼᱟ᱾ ᱟᱢ ᱡᱟᱦᱟᱸ ᱠᱟᱛᱷᱟᱢ ᱞᱟᱹᱭ ᱠᱮᱫᱟ, ᱟᱹᱰᱤ ᱢᱟᱨᱟᱝ ᱢᱤᱫᱴᱟᱝ ᱟᱸᱜᱤᱵᱷᱟᱨ ᱢᱮᱱᱟᱜ ᱛᱟᱠᱚᱣᱟ᱾ ᱠᱞᱟᱵᱽ ᱯᱟᱦᱴᱟ ᱠᱷᱚᱱ ᱦᱚᱸ ᱵᱤᱜᱽᱜᱟᱱ ᱪᱮᱛᱚᱱᱟ ᱱᱮ ᱦᱚᱲ ᱠᱚᱴᱷᱮᱱ ᱥᱚᱫᱚᱨ ᱨᱮᱱᱟᱜ ᱟᱹᱰᱤ ᱢᱟᱨᱟᱝ ᱦᱟᱛᱟᱣ ᱫᱟᱲᱮᱭᱟᱜᱼᱟ ᱠᱚ᱾ ᱩᱱᱠᱩ ᱠᱚ ᱚᱱᱟ ᱠᱟᱹᱢᱤ ᱦᱚᱨᱟ ᱠᱚ ᱦᱟᱛᱟᱣ ᱫᱟᱲᱮᱭᱟᱜᱼᱟ ᱠᱚ᱾ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, ᱵᱤᱜᱽᱜᱟᱱ ᱯᱟᱛᱷᱟᱢ ᱨᱮᱱᱟᱜ ᱠᱟᱛᱷᱟ᱾ ᱦᱚᱸᱜᱼᱚ ᱱᱚᱝᱠᱟᱱᱟᱜ ᱢᱤᱫᱴᱟᱝ ᱯᱟᱛᱷᱟᱢ ᱨᱮᱭᱟᱜ, ᱡᱟᱦᱟᱸ ᱯᱟᱛᱷᱟᱢ ᱨᱮ ᱮᱠᱮᱱ ᱵᱤᱜᱽᱜᱟᱱ ᱤᱫᱤ ᱠᱟᱛᱮᱫ ᱜᱮ ᱚᱞ ᱠᱚ ᱪᱷᱟᱯᱟ ᱥᱚᱫᱚᱨᱚᱜᱼᱟ, ᱟᱵᱚᱣᱟᱜ ᱡᱟᱦᱟᱸ ᱥᱟᱱᱛᱟᱲᱤ ᱛᱮ ᱯᱟᱛᱷᱟᱢ ᱠᱚ ᱪᱷᱟᱯᱟ ᱥᱚᱫᱚᱨᱚᱜ ᱠᱟᱱ ᱛᱟᱵᱚᱱᱟ, ᱚᱱᱟ ᱫᱚᱢ ᱞᱟᱹᱭ ᱠᱮᱫᱟ ᱮᱠᱮᱱ ᱥᱟᱶᱦᱮᱫ ᱤᱫᱤ ᱠᱟᱛᱮᱫ ᱜᱮ᱾ ᱵᱤᱜᱽᱜᱟᱱ ᱯᱟᱛᱷᱟᱢ ᱨᱮᱱᱟᱜ ᱞᱟᱹᱠᱛᱤ ᱛᱤᱱᱟᱹᱜ ᱢᱮᱱᱟᱜᱼᱟ? ᱵᱤᱜᱽᱜᱟᱱ ᱯᱟᱛᱷᱟᱢ ᱨᱮᱭᱟᱜ ᱞᱟᱹᱠᱛᱤ ᱫᱚ ᱟᱭᱢᱟ ᱜᱮ ᱢᱮᱱᱟᱜᱼᱟ᱾ ᱵᱤᱜᱽᱜᱟᱱ ᱯᱟᱛᱷᱟᱢ ᱟᱵᱚ ᱛᱟᱞᱟ ᱨᱮᱦᱚᱸ ᱵᱟᱝ ᱩᱰᱩᱝ ᱠᱟᱱᱟ, ᱚᱱᱠᱟ ᱫᱚ ᱵᱟᱝ᱾ ᱥᱟᱬᱮᱥ ᱛᱟᱨᱟᱥ ᱢᱮᱱᱛᱮ ᱢᱤᱫᱴᱟᱝ ᱩᱰᱤᱥᱟ ᱠᱷᱚᱱ ᱯᱟᱛᱷᱟᱢ ᱫᱚ ᱩᱪᱷᱟᱹᱱᱚᱜ ᱠᱟᱱ ᱛᱟᱦᱮᱸᱫ ᱜᱮ, ᱱᱤᱛ ᱫᱚ ᱢᱮᱱᱠᱷᱟᱱ ᱦᱟᱹᱯᱤᱫ ᱟᱠᱟᱱᱟ᱾ ᱛᱚ ᱱᱤᱛᱚᱜ ᱫᱚ ᱟᱨᱚ ᱰᱷᱮᱨ ᱠᱟᱭ ᱛᱮᱜᱮ ᱱᱚᱣᱟ ᱨᱮᱭᱟᱜ ᱫᱚ ᱞᱟᱹᱠᱛᱤ ᱢᱮᱱᱟᱜᱼᱟ᱾ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, ᱟᱨᱦᱚᱸ ᱟᱵᱚ ᱦᱚᱲ ᱦᱚᱯᱚᱱ ᱛᱟᱞᱟ ᱨᱮᱫᱚ ᱩᱱᱟᱹᱜ ᱵᱤᱜᱽᱜᱟᱱ ᱪᱮᱛᱚᱱᱟ ᱵᱟᱹᱱᱩᱜ ᱛᱟᱵᱚᱱᱟ᱾ ᱦᱚᱸᱜᱼᱚᱭ ᱡᱮ ᱵᱟᱹᱱᱩᱜ ᱛᱟᱵᱚᱱᱟ, ᱱᱚᱣᱟ ᱠᱷᱟᱹᱛᱤᱨ ᱚᱠᱟ ᱞᱮᱠᱟᱱ ᱟᱱᱟᱴ ᱠᱚ, ᱚᱠᱟ ᱞᱮᱠᱟᱱ ᱟᱡᱷᱟᱴ ᱠᱚ ᱟᱵᱚᱣᱟᱜ ᱥᱚᱢᱟᱡᱽ ᱨᱮ ᱪᱷᱩᱲᱭᱟᱹᱜ ᱠᱟᱱᱟ? ᱢᱤᱫ ᱵᱟᱨ ᱠᱟᱛᱷᱟ ᱫᱚᱢ ᱞᱟᱹᱭ ᱟᱠᱟᱫ ᱛᱟᱵᱚᱱᱟ, ᱮᱱᱛᱮ ᱨᱮᱦᱚᱸ ᱡᱩᱫᱤ ᱠᱟᱹᱴᱤᱡ ᱮᱢ ᱞᱟᱹᱭ ᱛᱟᱵᱚᱱᱟ᱾ ᱱᱚᱣᱟ ᱠᱚᱨᱮ ᱡᱮᱞᱮᱠᱟ ᱠᱚᱞᱮᱨᱟ ᱤᱫᱤ ᱠᱟᱛᱮ ᱢᱤᱫ ᱨᱚᱠᱚᱢ ᱟᱸᱫᱷᱟ ᱯᱟᱹᱛᱭᱟᱹᱣ ᱢᱮᱱᱟᱜ ᱛᱟᱵᱚᱱᱟ, ᱡᱮ ᱠᱩᱥᱴᱷᱚ ᱟᱡᱟᱨ ᱤᱫᱤ ᱠᱟᱛᱮ ᱟᱭᱢᱟ ᱟᱸᱫᱷᱟ ᱯᱟᱹᱛᱭᱟᱹᱣ ᱢᱮᱱᱟᱜᱼᱟ᱾ ᱠᱩᱥᱴᱷᱚ ᱟᱡᱟᱨ ᱦᱩᱭ ᱞᱮᱱᱠᱷᱟᱱ ᱟᱭᱢᱟ ᱦᱚᱲ ᱜᱮ ᱟᱹᱛᱩ ᱵᱟᱦᱨᱮ ᱠᱚᱵᱚᱱ ᱚᱲᱟᱜ ᱟᱠᱚᱣᱟ, ᱵᱤᱨ ᱫᱷᱟᱨᱮ ᱵᱚᱱ ᱚᱲᱟᱜ ᱟᱠᱚᱣᱟ᱾ ᱢᱮᱱᱠᱷᱟᱱ ᱠᱩᱥᱴᱷᱚ ᱟᱡᱟᱨ ᱫᱚ ᱪᱮᱫ ᱞᱟᱹᱜᱤᱫ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱱᱚᱜᱼᱱᱟ ᱡᱩᱫᱤ ᱡᱚᱛᱷᱟᱛ ᱥᱟᱺᱦᱤᱡ ᱵᱟᱰᱟᱭ ᱦᱩᱭᱩᱜ ᱛᱟᱵᱚᱱ ᱠᱷᱟᱱ, ᱮᱱᱠᱷᱟᱱ ᱫᱚ ᱵᱤᱜᱽᱜᱟᱱᱤᱠ ᱜᱮᱭᱟᱱ ᱛᱟᱦᱮᱱ ᱨᱮᱭᱟᱜ ᱫᱚᱨᱠᱟᱨ ᱢᱮᱱᱟᱜᱼᱟ᱾ ᱟᱫᱚ ᱚᱱᱟᱛᱮ ᱚᱱᱟ ᱵᱤᱜᱽᱜᱟᱱ ᱪᱮᱛᱚᱱᱟ ᱨᱮᱭᱟᱜ ᱫᱚ ᱵᱤᱥᱮᱥ ᱤᱭᱟᱹ ᱢᱮᱱᱟᱜᱼᱟ ᱟᱨᱠᱤ᱾ ᱫᱚᱨᱠᱟᱨ ᱢᱮᱱᱟᱜᱼᱟ᱾ ᱫᱚᱨᱠᱟᱨ ᱢᱮᱱᱟᱜᱼᱟ᱾ ᱮᱪᱷᱟᱲᱟ ᱱᱚᱜᱼᱚᱭ ᱵᱤᱧ ᱜᱮᱨ ᱞᱮᱠᱷᱟᱱ ᱟᱹᱰᱤ ᱦᱚᱲ ᱫᱚ ᱚᱡᱷᱟ ᱴᱷᱮᱱ ᱵᱚ ᱫᱟᱹᱲᱟ, ᱢᱮᱱᱠᱷᱟᱱ ᱡᱷᱚᱛᱚ ᱵᱤᱧᱟᱜ ᱡᱮ ᱵᱤᱥ ᱵᱟᱹᱱᱩᱜᱼᱟ, ᱮᱵᱚᱝ ᱚᱠᱚᱭ ᱚᱠᱟ ᱞᱮᱠᱟᱱ ᱵᱤᱧ ᱠᱚ ᱜᱮᱨ ᱞᱮᱠᱷᱟᱱ ᱫᱚ ᱪᱤᱠᱟᱹᱛᱮᱢ ᱧᱮᱞ ᱴᱷᱤᱠᱟᱹᱭᱟ ᱡᱮ ᱚᱱᱟ ᱫᱚ ᱵᱤᱥᱟᱱ ᱵᱤᱧ ᱠᱟᱱᱟᱭ ᱥᱮ ᱵᱟᱝ ᱠᱟᱱᱟᱭ, ᱱᱚᱜᱼᱚ ᱱᱟ ᱠᱚ ᱵᱟᱰᱟᱭ ᱫᱟᱲᱮᱭᱟᱜᱼᱟ᱾ ᱚᱱᱟ ᱠᱚ ᱪᱮᱛᱟᱣᱱᱟ ᱟᱹᱜᱩ ᱨᱮᱱᱟᱜ ᱢᱤᱫᱴᱟᱝ ᱞᱟᱹᱠᱛᱤ ᱢᱮᱱᱟᱜᱼᱟ᱾ ᱟᱨ ᱱᱚᱣᱟ ᱥᱟᱶ ᱥᱟᱶᱛᱮ ᱚᱱᱠᱟᱱ ᱵᱤᱥᱚᱭ ᱪᱮᱛᱟᱱ ᱨᱮ ᱵᱤᱜᱽᱜᱟᱱ ᱪᱮᱛᱟᱣᱱᱟ ᱵᱤᱥᱚᱭ ᱵᱟᱵᱚᱫ ᱛᱮ ᱜᱟᱞᱢᱟᱨᱟᱣ ᱨᱮ ᱟᱨ ᱢᱤᱫᱴᱟᱝ ᱠᱟᱛᱷᱟ ᱦᱮᱡ ᱜᱚᱫᱚᱜᱼᱟ, ᱚᱱᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱨᱮᱱᱟᱜ ᱠᱟᱛᱷᱟ ᱠᱚᱢ ᱞᱟᱹᱭᱮᱫ ᱛᱟᱦᱮᱸᱫ, ᱟᱵᱚ ᱥᱚᱢᱟᱡᱽ ᱨᱮᱫᱚ ᱰᱟᱹᱱ ᱰᱟᱹᱯᱟᱹᱱ, ᱚᱱᱠᱟᱱᱟᱜ ᱠᱮᱥ ᱠᱚ ᱫᱚᱢᱮ ᱱᱮᱛᱟᱨ ᱦᱚᱸ ᱧᱮᱞᱚᱜ ᱠᱟᱱ ᱜᱮᱭᱟ, ᱜᱷᱚᱴᱟᱜ ᱠᱟᱱ ᱜᱮᱭᱟ᱾ ᱦᱚᱸᱜᱼᱚᱭ ᱡᱮ ᱦᱚᱸᱜᱼᱚ ᱱᱚᱝᱠᱟᱱᱟᱜ ᱜᱷᱚᱴᱚᱱᱟ ᱟᱵᱚᱣᱟᱜ ᱥᱚᱢᱟᱡᱽ ᱨᱮ ᱜᱷᱚᱴᱟᱜ ᱠᱟᱱᱟ, ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ ᱵᱚᱱ ᱞᱟᱹᱭ ᱮᱫᱟ᱾ ᱦᱚᱸᱜᱼᱚ ᱱᱟ ᱡᱩᱫᱤ ᱵᱤᱜᱽᱜᱟᱱ ᱪᱮᱛᱚᱱᱟ ᱟᱵᱚ ᱦᱚᱲ ᱛᱟᱞᱟᱨᱮ ᱛᱟᱦᱮᱸ ᱠᱚᱜᱼᱟ, ᱛᱟᱦᱚᱞᱮ ᱠᱤ ᱟᱢᱟᱜ ᱢᱚᱱᱮ ᱦᱩᱭᱩᱜᱼᱟ ᱱᱚᱣᱟ ᱜᱷᱚᱴᱚᱱᱟ ᱠᱚ ᱵᱟᱝ ᱦᱩᱭ ᱠᱚᱜᱼᱟ? ᱵᱟᱝ, ᱱᱚᱣᱟ ᱠᱚᱫᱚ ᱥᱟᱦᱟ ᱩᱛᱟᱹᱨ ᱠᱚᱜᱼᱟ᱾ ᱡᱩᱫᱤ ᱵᱤᱜᱽᱜᱟᱱ ᱪᱮᱛᱚᱱᱟ ᱛᱟᱦᱮᱸ ᱠᱚᱜ ᱛᱟᱵᱚᱱᱟ᱾ ᱡᱚᱛᱷᱟᱛ ᱥᱟᱺᱦᱤᱡ ᱜᱮᱭᱟᱱ ᱵᱚᱱ ᱧᱟᱢ ᱞᱮᱠᱷᱟᱱ ᱫᱚ ᱚᱱᱟ ᱠᱚᱫᱚ ᱵᱟᱝ ᱛᱟᱦᱮᱱᱟ᱾ ᱟᱢᱟᱜ ᱪᱮᱫ ᱞᱟᱹᱭ ᱛᱮᱱᱟᱜ ᱟᱵᱚ ᱦᱚᱲ ᱠᱚᱴᱷᱮᱱ ᱡᱮ ᱵᱤᱜᱽᱜᱟᱱ ᱪᱮᱛᱚᱱᱟ ᱟᱹᱜᱩ ᱞᱟᱹᱜᱤᱫ ᱛᱤᱱᱟᱹᱜ ᱵᱚᱱ ᱨᱤᱠᱟᱹᱭᱟ? ᱵᱤᱜᱽᱜᱟᱱ ᱪᱮᱛᱚᱱᱟ ᱟᱹᱜᱩ ᱞᱟᱹᱜᱤᱫ ᱛᱮᱫᱚ ᱟᱵᱚ ᱫᱚ ᱱᱤᱛᱚᱜ ᱢᱟᱱᱮ ᱡᱳᱨ ᱠᱚᱫᱚᱢ ᱛᱮ ᱯᱟᱹᱣᱲᱤ ᱞᱟᱦᱟ ᱦᱩᱭᱩᱜ ᱛᱟᱵᱚᱱᱟ ᱮᱵᱚᱝ ᱠᱟᱹᱢᱤ ᱦᱚᱨᱟ ᱠᱚ ᱥᱟᱵ ᱦᱩᱭᱩᱜ ᱛᱟᱵᱚᱱᱟ᱾ ᱠᱟᱹᱢᱤ ᱦᱚᱨᱟ ᱥᱟᱵ ᱠᱟᱹᱢᱤ ᱦᱚᱨᱟ ᱠᱚ ᱥᱟᱵ ᱦᱩᱭᱩᱜ ᱛᱟᱵᱚᱱᱟ᱾ ᱡᱟᱦᱟᱸ ᱠᱟᱛᱷᱟ ᱞᱟᱝ ᱞᱟᱹᱭ ᱠᱮᱫᱟ, ᱠᱞᱟᱵᱽ ᱠᱚᱣᱟᱜ ᱢᱤᱫᱴᱟᱝ ᱠᱟᱹᱢᱤ ᱢᱮᱱᱟᱜ ᱛᱟᱠᱚᱣᱟ᱾ ᱡᱟᱦᱟᱸ ᱯᱟᱛᱷᱟᱢ ᱠᱚ ᱩᱪᱷᱟᱹᱱᱚᱜ ᱠᱟᱱᱟ, ᱚᱱᱟ ᱠᱚᱨᱮ ᱵᱤᱜᱽᱜᱟᱱ ᱵᱤᱥᱚᱭᱚᱠ ᱠᱩᱠᱞᱤ ᱦᱮᱯᱮᱨᱟᱣ, ᱠᱩᱠᱞᱤ ᱛᱮᱞᱟ, ᱟᱨ ᱚᱱᱟ ᱚᱞ ᱵᱮᱞ ᱦᱮᱯᱮᱨᱟᱣ, ᱱᱚᱣᱟ ᱠᱚᱦᱚᱸ ᱦᱮᱸ, ᱱᱚᱣᱟ ᱫᱚ ᱟᱹᱰᱤ ᱫᱚᱦᱚ ᱫᱚᱨᱠᱟᱨ᱾ ᱜᱚᱱᱚᱝ ᱟᱱᱟᱜ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱥᱚᱨᱠᱟᱨ ᱯᱟᱦᱴᱟ ᱠᱷᱚᱱ ᱡᱟᱦᱟᱸ ᱯᱟᱛᱷᱟᱢ ᱪᱷᱟᱯᱟ ᱥᱚᱫᱚᱨᱚᱜ ᱠᱟᱱ ᱛᱟᱵᱚᱱᱟ ᱯᱚᱪᱷᱤᱢ ᱵᱟᱝᱞᱟ ᱯᱚᱛᱨᱤᱠᱟ, ᱚᱱᱟ ᱥᱟᱞᱟᱜ ᱛᱮ ᱟᱢ ᱡᱚᱯᱲᱟᱣ ᱢᱮᱱᱟᱜ ᱢᱮᱭᱟ᱾ ᱚᱱᱟ ᱯᱚᱛᱨᱤᱠᱟ ᱨᱮ ᱵᱤᱜᱽᱜᱟᱱ ᱵᱤᱥᱚᱭ ᱵᱟᱵᱚᱫ ᱛᱮ ᱟᱯᱮ ᱚᱠᱟ ᱞᱮᱠᱟ ᱯᱮ ᱪᱤᱱᱛᱟᱹ ᱵᱷᱟᱵᱽᱱᱟᱭᱮᱫᱟ? ᱱᱚᱣᱟ ᱫᱚ ᱟᱥᱚᱞᱮ ᱥᱚᱨᱠᱟᱨᱤ ᱯᱟᱛᱷᱟᱢ ᱠᱟᱱᱟ ᱛᱚ᱾ ᱟᱫᱚ ᱱᱚᱣᱟ ᱨᱮᱫᱚ ᱥᱚᱨᱠᱟᱨᱟᱜ ᱠᱟᱛᱷᱟ ᱜᱮ ᱰᱷᱮᱨ ᱠᱟᱭ ᱛᱮᱫᱚ ᱪᱷᱟᱯᱟᱜᱼᱟ᱾ ᱥᱚᱨᱠᱟᱨᱟᱜ ᱠᱟᱹᱢᱤ ᱦᱚᱨᱟ ᱠᱚ ᱤᱫᱤ ᱠᱟᱛᱮ ᱜᱮ ᱪᱷᱟᱯᱟ ᱥᱚᱫᱚᱨᱚᱜᱼᱟ᱾ ᱚᱱᱟ ᱮᱴᱟᱜ ᱵᱤᱥᱚᱭ ᱤᱫᱤ ᱠᱟᱛᱮ ᱚᱱᱠᱟ ᱵᱷᱟᱵᱽ ᱛᱮᱫᱚ ᱵᱟᱝ ᱪᱷᱟᱯᱟ ᱥᱚᱫᱚᱨ ᱟᱠᱟᱱᱟ᱾ ᱵᱟᱝ ᱪᱷᱟᱯᱟ ᱥᱚᱫᱚᱨ ᱟᱠᱟᱱᱟ᱾ ᱟᱪᱪᱷᱟ᱾ ᱛᱚᱵᱮ ᱨᱤᱠᱟᱹ ᱞᱮᱠᱷᱟᱱ ᱫᱚ ᱚᱱᱟ ᱦᱚᱸ ᱜᱟᱱᱚᱜ ᱜᱮᱭᱟ ᱦᱩᱱᱟᱹᱝ᱾ ᱦᱮᱸ, ᱨᱤᱠᱟᱹᱭ ᱛᱟᱵᱚᱱ ᱯᱮ᱾ ᱟᱨ ᱱᱚᱣᱟ ᱟᱸᱥ ᱜᱮ ᱫᱚᱦᱚ ᱦᱩᱭᱩᱜ ᱠᱟᱱᱟ᱾ ᱟᱨ ᱛᱮᱦᱮᱧ ᱟᱞᱟᱝ ᱡᱟᱦᱟᱸ ᱞᱟᱝ ᱜᱟᱞᱢᱟᱨᱟᱣ ᱮᱫᱟ, ᱯᱟᱛᱷᱟᱢ ᱛᱟᱞᱟᱛᱮ ᱵᱤᱜᱽᱜᱟᱱ ᱪᱮᱛᱚᱱᱟ ᱟᱹᱜᱩ ᱨᱮᱱᱟᱜ ᱠᱟᱛᱷᱟ ᱞᱟᱝ ᱜᱟᱞᱢᱟᱨᱟᱣ ᱮᱫᱟ᱾ ᱟᱨ ᱦᱚᱸᱜᱼᱚ ᱱᱟ ᱜᱟᱞᱢᱟᱨᱟᱣ ᱟᱸᱡᱚᱢ ᱠᱟᱛᱮᱫ ᱟᱵᱚ ᱦᱚᱲ ᱠᱚ ᱛᱟᱞᱟᱨᱮ ᱱᱟᱥᱮᱱᱟᱜ ᱦᱚᱸ ᱡᱩᱫᱤ ᱚᱱᱟ ᱪᱮᱛᱚᱱᱟ ᱟᱹᱜᱩ ᱨᱮᱱᱟᱜ ᱠᱚ ᱨᱤᱠᱟᱹᱭᱟ, ᱛᱟᱦᱚᱞᱮ ᱟᱞᱟᱝ ᱞᱟᱝ ᱢᱚᱱᱮᱭᱟ ᱡᱮ ᱟᱞᱟᱝᱟᱜ ᱜᱟᱞᱢᱟᱨᱟᱣ ᱡᱚᱛᱷᱟᱛ ᱟᱠᱟᱱᱟ ᱢᱮᱱᱛᱮ ᱢᱚᱱᱮ ᱦᱩᱭᱩᱜᱼᱟ᱾ ᱢᱩᱨᱢᱩ ᱜᱚᱢᱠᱮ, ᱛᱮᱦᱮᱧᱟᱜ ᱜᱟᱞᱢᱟᱨᱟᱣ ᱫᱚ ᱛᱟᱦᱚᱞᱮ ᱠᱷᱟᱱ ᱱᱚᱰᱮ ᱜᱮᱞᱟᱝ ᱢᱩᱪᱟᱹᱫ ᱮᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱯᱟᱛᱷᱟᱢ ᱛᱟᱞᱟᱛᱮ ᱥᱟᱬᱮᱥ ᱪᱮᱛᱚᱱᱟ ᱵᱟᱵᱚᱫ ᱛᱮ ᱥᱚᱛᱛᱮᱥᱥᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱟᱯᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱥᱤᱝᱨᱟᱹᱭ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱫᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾